ᱯᱷᱨᱮᱱᱰᱥ, ᱟᱨ ᱪᱚᱞᱚ ᱛᱮᱦᱮᱧ ᱵᱟᱲᱜᱮᱭᱮᱫᱼᱟ ᱠᱤᱱ ᱵᱟᱹᱵᱩ ᱟᱨ ᱤᱧ ᱡᱟᱶᱟᱭ᱾ ᱛᱚ ᱪᱚᱞᱚᱧ ᱫᱮᱠᱷᱟᱣ ᱟᱵᱚᱱ ᱞᱮᱜᱮ ᱪᱮᱫᱠᱟ ᱠᱤᱱ ᱵᱟᱲᱜᱮ ᱠᱤᱱ ᱛᱮᱭᱟᱨᱮᱜᱼᱟ᱾ ᱵᱟᱲᱜᱮ ᱫᱚ ᱵᱟᱹᱱᱩᱜ ᱛᱟᱞᱮᱭᱟ, ᱠᱤᱱᱛᱩ ᱦᱚᱯᱚᱱ ᱥᱟᱺᱦᱤᱡ ᱡᱟᱭᱜᱟ ᱢᱮᱱᱟᱜᱼᱟ, ᱚᱸᱰᱮ ᱜᱮ ᱵᱟᱲᱜᱮ ᱠᱤᱱ ᱛᱮᱭᱟᱨᱮᱜᱼᱟ᱾ ᱛᱚ ᱪᱚᱞᱚ ᱵᱚᱱ ᱧᱮᱞ ᱠᱤᱱ ᱞᱮᱜᱮ᱾ ᱜᱤᱫᱟᱹ, ᱪᱮᱫ ᱮᱢ ᱪᱤᱠᱟᱹᱭᱟ? ᱪᱮᱫ ᱪᱤᱠᱟᱹ ᱠᱟᱱᱟᱢ? ᱢᱩᱡ ᱢᱮᱱᱟᱜ ᱠᱚᱣᱟ? ᱵᱟᱹᱧ ᱪᱟᱞᱟᱜᱼᱟ᱾ ᱟᱜᱮ ᱫᱚ ᱪᱮᱫ ᱪᱤᱠᱟᱹᱭᱟᱢ ᱟᱢ ᱫᱚ? ᱪᱮᱫ ᱪᱤᱠᱟᱹ ᱠᱟᱱᱟᱢ? ᱟᱨ ᱱᱚᱜᱼᱚᱭ ᱛᱟᱨᱟᱝ ᱠᱩᱸᱫᱽᱨᱤ ᱱᱟᱹᱲᱤ, ᱟᱨ ᱱᱚᱜᱼᱚᱭ ᱛᱟᱨᱟᱝ ᱩᱪᱷᱟᱹ᱾ ᱟᱨ ᱱᱚᱰᱮ ᱜᱮ ᱟᱢᱲᱟ ᱫᱟᱨᱮ᱾ ᱟᱨ ᱠᱩᱸᱫᱽᱨᱤ, ᱠᱩᱸᱫᱽᱨᱤ ᱱᱟᱹᱲᱤ᱾ ᱟᱨ ᱱᱚᱜᱼᱚᱭ ᱛᱟᱨᱟᱝ ᱯᱟᱹᱪᱤᱨ, ᱟᱨ ᱯᱟᱹᱪᱤᱨ ᱦᱟᱱᱟ ᱥᱟᱦᱟ ᱚᱱᱮ ᱛᱟᱨᱟᱝ ᱫᱟᱜ ᱨᱮᱱᱟᱜ ᱯᱷᱮᱠᱴᱨᱤ᱾ ᱚᱱᱮ ᱛᱟᱨᱟᱝ᱾ ᱱᱚᱰᱮ ᱫᱚ ᱟᱞᱚ ᱦᱟᱥᱟ, ᱚᱸᱰᱮ ᱫᱚ ᱫᱷᱤᱨᱤ ᱠᱟᱱᱟ᱾ ᱚᱸᱰᱮ ᱫᱚ ᱫᱷᱤᱨᱤ ᱠᱟᱱᱟ᱾ ᱫᱷᱤᱨᱤ ᱠᱟᱱᱟ, ᱫᱷᱤᱨᱤ᱾ ᱜᱤᱫᱽᱨᱟᱹ ᱦᱚᱸ ᱪᱷᱩᱴᱟᱹᱣ ᱟᱠᱟᱱᱟ, ᱦᱮᱸ᱾ ᱦᱮᱸ, ᱯᱮᱱᱴ ᱩᱠᱷᱨᱤᱡ ᱛᱟᱢ ᱟᱢᱟᱜ? ᱦᱮᱸ? ᱦᱟᱭ ᱯᱷᱨᱮᱱᱰᱥ, ᱟᱨ ᱛᱮᱦᱮᱧ ᱜᱚᱝᱜᱟ ᱛᱩᱯᱩᱱ ᱞᱤᱧ ᱪᱟᱞᱟᱜ ᱞᱟᱹᱜᱤᱫ, ᱤᱧ ᱟᱨ ᱤᱧ ᱡᱟᱶᱟᱭ᱾ ᱛᱚ ᱪᱚᱞᱚ ᱜᱚᱝᱜᱟ ᱨᱮᱜᱮ ᱵᱚᱱ ᱧᱟᱯᱟᱢᱟ᱾ ᱟᱨ ᱱᱚᱜᱼᱚ ᱱᱟ ᱫᱟᱜ ᱫᱚ ᱟᱞᱮ ᱥᱮᱱ ᱪᱟᱞᱟᱣ ᱟᱠᱟᱱᱟ᱾ ᱱᱚᱜᱼᱚᱭ ᱛᱟᱨᱟᱝ ᱞᱟᱹᱣᱠᱟᱹ ᱠᱚ ᱧᱮᱞᱚᱜ ᱠᱟᱱ ᱫᱚ᱾ ᱟᱨ ᱱᱚᱜᱼᱚᱭ ᱛᱟᱨᱟᱝ ᱜᱚᱝᱜᱟ, ᱱᱚᱜᱼᱚᱭ ᱱᱤᱛᱚᱜ ᱜᱮᱞᱤᱧ ᱦᱮᱡ ᱮᱱᱟ᱾ ᱪᱮᱫ ᱪᱚᱨᱚᱠ ᱧᱮᱞᱚᱜ ᱠᱟᱱᱟ ᱫᱟᱜ᱾ ᱟᱹᱰᱤ ᱪᱮᱦᱮᱞ ᱵᱮᱦᱮᱞ᱾ ᱫᱟᱜ ᱪᱟᱞᱟᱣ ᱟᱠᱟᱱᱟ ᱟᱹᱰᱤ ᱡᱷᱟᱹᱞ᱾ ᱛᱚ ᱧᱮᱞ ᱫᱟᱲᱮᱭᱟᱜ ᱠᱟᱱᱟ ᱛᱤᱱ ᱪᱮᱦᱨᱟ ᱜᱚᱝᱜᱟ᱾ ᱟᱹᱰᱤ ᱪᱚᱨᱚᱠ ᱧᱮᱞᱚᱜ ᱠᱟᱱᱟ ᱫᱟᱜ᱾ ᱪᱚᱞᱚ ᱥᱩᱨ ᱨᱮ ᱫᱮᱠᱷᱟᱣ ᱟᱵᱚᱱ ᱠᱟᱹᱱᱟᱹᱧ ᱫᱟᱜ᱾ ᱪᱮᱫ ᱪᱚᱨᱚᱠ ᱵᱩᱡᱷᱟᱹᱜ ᱠᱟᱱᱟ, ᱟᱹᱰᱤ ᱨᱮᱭᱟᱲ ᱜᱮ᱾ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱯᱚᱨᱤᱥᱠᱟᱨ ᱜᱮᱭᱟ᱾ ᱛᱚ ᱛᱮᱦᱮᱧ ᱜᱚᱸᱜᱟ ᱛᱩᱯᱩᱱ ᱞᱤᱧ ᱦᱮᱡ ᱟᱠᱟᱱᱟ᱾ ᱢᱚᱱᱮ ᱠᱮᱜᱼᱟ ᱞᱤᱧ ᱪᱚᱞᱚ ᱛᱮᱦᱮᱧ ᱫᱚ ᱜᱚᱸᱜᱟ ᱛᱩᱯᱩᱱ ᱞᱟᱝ ᱪᱟᱞᱟᱜᱼᱟ᱾ ᱛᱚ ᱱᱚᱜᱼᱚᱭ ᱛᱟᱨᱟᱝ ᱛᱤᱱ ᱥᱮᱬᱟ ᱜᱚᱸᱜᱟ᱾ ᱟᱨ ᱱᱚᱜᱼᱚᱭ ᱛᱟᱨᱟᱝ ᱛᱤᱱᱟᱹᱜ ᱜᱟᱱ ᱞᱟᱹᱣᱠᱟᱹ᱾ ᱟᱨ ᱱᱚᱜᱼᱚ ᱱᱚᱱᱛᱮ ᱫᱟᱜ ᱟᱹᱪᱩᱨ ᱟᱠᱟᱱᱟ, ᱱᱚᱣᱟ ᱫᱚ ᱟᱞᱮ ᱥᱮᱱ ᱪᱟᱞᱟᱣ ᱟᱠᱟᱱᱟ᱾ ᱦᱮᱸ, ᱪᱮᱫ ᱞᱟᱴᱷᱟ ᱟᱠᱟᱱᱟ? ᱧᱮᱞ ᱢᱮ᱾ ᱦᱚᱲ ᱚᱱᱠᱟ ᱠᱟᱛᱮ᱾ ᱩᱱᱤ ᱡᱟᱞ ᱮ ᱨᱟᱠᱟᱵ ᱮᱫᱟ᱾ ᱩᱠᱩᱨᱤᱡ ᱦᱚᱲ ᱦᱟᱹᱱᱤ ᱦᱟᱹᱱᱤ? ᱩᱱᱤ ᱵᱟᱢ ᱧᱮᱞ ᱡᱟᱞ ᱚᱱᱮ ᱵᱷᱩᱴᱠᱤ ᱵᱷᱩᱴᱠᱤ ᱦᱟᱱᱮ ᱪᱟᱞᱟᱣ ᱟᱠᱟᱱ᱾ ᱚᱱᱠᱟᱛᱮ ᱚᱱᱠᱟᱛᱮ ᱪᱟᱞᱟᱣ ᱟᱠᱟᱱ ᱛᱟᱭᱟ᱾ ᱩᱠᱩᱨᱤᱡ ᱚᱠᱚᱭ ᱦᱚᱲ? ᱩᱱᱠᱤᱱ ᱵᱟᱨᱭᱟ ᱠᱤ ᱫᱩᱲᱩᱵ ᱟᱠᱟᱱ ᱫᱚ? ᱡᱚᱛᱚ ᱦᱚᱲ ᱠᱚᱛᱮ ᱠᱚ ᱥᱟᱵ ᱮᱭᱟ᱾ ᱱᱚᱰᱮ ᱱᱩᱠᱤᱱ ᱵᱟᱨ ᱦᱚᱲ, ᱦᱟᱱᱮ ᱦᱟᱸᱰᱮ ᱢᱤᱫ ᱦᱚᱲ, ᱦᱟᱱᱮ ᱦᱟᱸᱰᱮ ᱢᱤᱫ ᱦᱚᱲ᱾ ᱦᱟᱱᱮ ᱦᱟᱸᱰᱮ, ᱦᱟᱱᱮ ᱦᱟᱱᱛᱮ ᱯᱚᱨ ᱯᱚᱨ ᱠᱚ ᱪᱟᱞᱟᱜᱼᱟ, ᱜᱚᱴᱟ ᱠᱚ ᱥᱟᱵᱮᱫ ᱠᱚᱣᱟ᱾ ᱡᱟᱦᱟᱸᱭ ᱡᱟᱦᱟᱸ ᱴᱷᱮᱱ ᱡᱟᱦᱟᱸᱭ ᱞᱳᱠᱟᱞ ᱠᱟᱱᱟ, ᱩᱱᱤ ᱚᱸᱰᱮᱭ ᱥᱟᱵᱮᱫ ᱠᱚᱣᱟ᱾ ᱩᱠᱩᱨᱤᱡ ᱦᱟᱹᱱᱤ ᱦᱟᱸᱰᱮ ᱢᱤᱫᱴᱟᱝ, ᱦᱟᱹᱱᱤ ᱵᱟᱝᱟ? ᱜᱚᱴᱟ ᱦᱟᱹᱱᱤ ᱜᱮ᱾ ᱛᱟᱨᱟ᱾ ᱚᱸᱰᱮ ᱫᱚ ᱰᱷᱮᱨ ᱜᱮ ᱪᱚᱣᱲᱟ ᱜᱮᱭᱟ ᱢᱚᱱᱮ ᱦᱚᱭ᱾ ᱚᱠᱟ ᱴᱷᱮᱱ? ᱱᱚᱜᱼᱚ ᱱᱚᱰᱮ ᱵᱟᱥᱮ? ᱦᱮᱸ᱾ ᱤᱧ ᱦᱚᱸ ᱱᱚᱰᱮ ᱫᱚ ᱰᱷᱮᱨ ᱜᱮ ᱪᱚᱣᱲᱟᱧ ᱧᱮᱞᱮᱜᱼᱟ᱾ ᱚᱸᱰᱮ, ᱚᱱᱮ ᱚᱸᱰᱮ ᱠᱷᱚᱱᱟᱜ ᱦᱟᱱᱟ ᱫᱷᱟᱨᱮ ᱟᱹᱰᱤ ᱡᱳᱨ ᱪᱚᱣᱲᱟ ᱜᱮ ᱧᱮᱞᱚᱜᱼᱟ᱾ ᱱᱚᱣᱟ ᱵᱷᱤᱛᱤᱨ ᱥᱮᱱ ᱵᱚᱞᱚ ᱟᱠᱟᱱ ᱫᱚ᱾ ᱚᱱᱟ ᱫᱚ ᱟᱨᱚ ᱪᱚᱨ ᱠᱟᱱᱟ, ᱱᱚᱣᱟ ᱛᱟᱞᱟ ᱨᱮ ᱧᱮᱞ ᱢᱮ᱾ ᱚᱱᱟ ᱫᱚ ᱦᱟᱹᱞᱤᱥᱚᱨ ᱨᱮᱱᱟᱜ ᱪᱚᱨ ᱠᱟᱱᱟ ᱛᱚ᱾ ᱵᱟᱢ ᱵᱟᱲᱟᱭᱟ, ᱚᱸᱰᱮ ᱦᱚᱲ ᱢᱮᱱᱟᱜ ᱠᱚᱣᱟ᱾ ᱚᱲᱟᱜ ᱠᱚᱦᱚᱸ ᱢᱮᱱᱟᱜᱼᱟ, ᱵᱟᱲᱟᱭᱟᱢ? ᱠᱤᱱᱛᱩ ᱫᱟᱜ ᱤᱭᱟᱹ ᱞᱮᱠᱷᱟᱱ ᱫᱚ ᱵᱚᱰᱮ ᱤᱭᱟᱹ ᱞᱮᱱᱠᱷᱟᱱ ᱠᱚ ᱤᱭᱟᱹᱜᱼᱟ᱾ ᱫᱚᱢᱮ ᱩᱥᱩᱞ ᱨᱮ ᱢᱮᱱᱟᱜᱼᱟ ᱚᱱᱟ ᱫᱚ᱾ ᱱᱚᱜᱼᱚᱭ ᱛᱚᱨᱟ, ᱢᱟ ᱛᱚᱵᱮᱧ ᱫᱮᱠᱷᱟᱣ ᱟᱯᱮᱭᱟ ᱛᱮᱦᱮᱧ ᱜᱚᱝᱜᱟ ᱛᱩᱯᱩᱱ᱾ ᱛᱚ ᱢᱟ ᱛᱟᱦᱞᱮ, ᱴᱟᱴᱟ, ᱵᱟᱭ ᱵᱟᱭ᱾ ᱛᱨᱤᱵᱮᱱᱤ ᱵᱨᱤᱡᱽ, ᱚᱱᱟ ᱫᱚᱠᱚ ᱪᱤᱠᱟᱹᱭᱮᱫ ᱪᱚ? ᱟᱢ ᱡᱟᱦᱟᱱᱟᱜ ᱞᱟᱹᱭ ᱢᱮᱥᱮ ᱜᱚ᱾ ᱴᱟᱴᱟ᱾